ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱱᱟᱦᱟᱜ ᱢᱤᱫᱴᱮᱱ ᱱᱚᱝᱠᱟᱱ ᱜᱷᱚᱴᱚᱱ ᱢᱟᱞᱞᱟᱨᱯᱩᱨ ᱨᱮᱭᱟᱜ, ᱡᱟᱦᱟᱸ ᱫᱚ ᱨᱤᱥᱮᱱᱴᱞᱤ ᱜᱷᱚᱴᱚᱱ ᱦᱩᱭ ᱠᱟᱱᱟ, ᱢᱤᱫᱴᱮᱱ ᱟᱵᱚ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱠᱟᱜᱼᱟ ᱠᱚ ᱠᱤᱪᱷᱩ ᱫᱤᱠᱩ ᱠᱚᱲᱟ, ᱥᱟᱶᱛᱮ ᱢᱤᱫᱴᱮᱱ ᱟᱵᱚᱭᱤᱡ ᱥᱟᱱᱛᱟᱲ ᱠᱚᱲᱟ ᱦᱚᱸᱭ ᱛᱟᱦᱮᱸ ᱠᱟᱱᱟ᱾ ᱴᱳᱴᱟᱞ ᱪᱷᱚ ᱡᱚᱱ ᱢᱤᱞᱟᱹᱣ ᱛᱮ ᱢᱤᱫᱴᱮᱱ ᱟᱵᱚᱭᱤᱡ ᱥᱟᱱᱛᱟᱲ ᱛᱤᱨᱞᱟᱹ ᱪᱮᱛᱟᱱ ᱨᱮᱠᱚ ᱱᱟᱦᱟᱪᱟᱨ ᱠᱟᱜᱼᱟ᱾ ᱩᱱᱤ ᱥᱟᱱᱛᱟᱲ ᱛᱤᱨᱞᱟᱹᱣᱟᱜ ᱩᱢᱮᱨ ᱛᱟᱭ ᱫᱚ ᱠᱮᱵᱚᱞ ᱢᱟᱛᱨᱚ 13 ᱵᱚᱪᱷᱚᱨ᱾ ᱜᱟᱛᱮ ᱠᱚ, ᱱᱚᱣᱟ ᱜᱷᱚᱴᱚᱱ ᱱᱟᱦᱟᱜ ᱥᱳᱥᱟᱞ ᱢᱤᱰᱤᱭᱟ ᱠᱚᱨᱮ ᱦᱚᱸ ᱵᱟᱝ ᱠᱚ ᱫᱮᱠᱷᱟᱭᱮᱫ ᱠᱟᱱᱟ, ᱟᱨ ᱴᱤᱵᱷᱤ ᱪᱮᱱᱮᱞ ᱠᱚᱨᱮ ᱢᱟ ᱦᱤᱲᱤᱧ ᱠᱟᱜ ᱯᱮ, ᱩᱱᱠᱩ ᱢᱟ ᱴᱤᱟᱨᱯᱤ ᱯᱤᱪᱷᱚᱱ ᱨᱮ, ᱯᱚᱞᱤᱴᱤᱠᱥ ᱯᱤᱪᱷᱚᱱ ᱨᱮᱠᱚ ᱜᱷᱩᱢᱟᱹᱜ ᱠᱟᱱᱟ, ᱜᱷᱩᱨᱜᱷᱩᱨ ᱵᱟᱲᱟᱭ ᱠᱟᱱᱟ ᱠᱚ, ᱴᱟᱠᱟ ᱯᱤᱪᱷᱚᱱ ᱨᱮᱠᱚ ᱪᱷᱩᱴᱟᱹᱜ ᱠᱟᱱᱟ, ᱩᱱᱠᱩ ᱫᱚ ᱦᱟᱸᱜ ᱚᱱᱟ ᱫᱚ ᱵᱟᱠᱚ ᱫᱮᱠᱷᱟᱜᱼᱟ᱾ ᱛᱚ ᱤᱧ ᱞᱮᱠᱟᱱ ᱠᱚ, ᱟᱵᱚ ᱞᱮᱠᱟᱱ ᱠᱚ ᱡᱟᱦᱟᱸᱭ ᱱᱟᱦᱟᱜ ᱥᱟᱱᱛᱟᱲ ᱠᱚ ᱢᱮᱱᱟᱜ ᱠᱟᱜ ᱠᱚᱣᱟ, ᱱᱚᱣᱟ ᱠᱚ ᱠᱚ ᱠᱷᱚᱵᱚᱨ ᱠᱚ ᱵᱮᱱᱟᱣ ᱵᱟᱲᱟᱭ ᱜᱮᱭᱟ᱾ ᱛᱚ ᱟᱹᱰᱤ ᱜᱟᱱ ᱱᱟᱦᱟᱜ ᱠᱚᱲᱟ ᱠᱚ ᱧᱮᱞᱮᱫ ᱠᱚᱣᱟ, ᱱᱚᱣᱟ ᱤᱫᱤ ᱠᱟᱛᱮ ᱜᱷᱚᱴᱚᱱ ᱱᱟᱦᱟᱜ ᱴᱷᱤᱠ ᱥᱟᱺᱦᱤᱡ ᱡᱟᱱᱠᱟᱨᱤ ᱵᱟᱹᱱᱩᱜ ᱠᱟᱜ ᱛᱟᱠᱚᱣᱟ ᱟᱨ ᱵᱷᱤᱰᱤᱭᱳ ᱠᱚ ᱵᱮᱱᱟᱣᱮᱫ ᱠᱟᱱᱟ, ᱢᱤᱫᱴᱟᱝ ᱵᱷᱩᱞ ᱢᱮᱥᱮᱡᱽ ᱦᱟᱸᱜ ᱥᱳᱥᱟᱞ ᱢᱤᱰᱤᱭᱟ ᱨᱮᱠᱚ ᱯᱟᱥᱱᱟᱣᱮᱫ ᱠᱟᱱᱟ᱾ ᱢᱮᱱᱠᱷᱟᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱦᱟᱸᱜ ᱴᱳᱴᱟᱞᱤ ᱪᱮᱫ ᱦᱩᱭ ᱠᱟᱱᱟ ᱚᱱᱟ ᱢᱟᱞᱞᱟᱨᱯᱩᱨ ᱨᱮ ᱦᱟᱸᱜ ᱴᱳᱴᱟᱞᱤ ᱤᱧ ᱥᱟᱱᱟᱢᱟᱜ ᱢᱟᱱᱮ ᱰᱤᱴᱮᱞᱥ ᱛᱮᱧ ᱞᱟᱹᱭ ᱟᱵᱚᱱᱟ᱾ ᱛᱚ ᱛᱮᱦᱮᱧ ᱦᱟᱸᱜ ᱟᱹᱰᱤ ᱜᱟᱱ ᱥᱳᱥᱟᱞ ᱢᱤᱰᱤᱭᱟ ᱨᱮ ᱟᱹᱰᱤ ᱜᱟᱱ ᱠᱚᱲᱟ ᱠᱚ ᱧᱮᱞ ᱠᱮᱫ ᱠᱚᱣᱟ, ᱱᱚᱣᱟ ᱤᱫᱤ ᱠᱟᱛᱮ ᱦᱟᱸᱜ ᱜᱷᱚᱴᱚᱱ ᱠᱚ ᱵᱮᱱᱟᱣ ᱟᱠᱟᱫᱼᱟ᱾ ᱟᱫᱚ ᱩᱱᱠᱩ ᱫᱚ ᱦᱟᱸᱜ ᱚᱠᱚᱭ ᱵᱟᱲᱟᱭ ᱚᱠᱟ ᱠᱷᱚᱱᱟᱜ ᱛᱚᱛᱛᱷᱚ ᱦᱟᱛᱟᱣ ᱠᱟᱛᱮ ᱠᱚ ᱵᱮᱱᱟᱣ ᱟᱠᱟᱫᱼᱟ᱾ ᱱᱚᱝᱠᱟ ᱠᱚ ᱢᱮᱱ ᱦᱚᱪᱚᱭᱮᱫ ᱠᱟᱱᱟ ᱡᱮ ᱢᱤᱫᱴᱮᱱ ᱯᱮᱲᱟ ᱠᱚᱲᱟ ᱦᱟᱸᱜ ᱥᱟᱞᱟᱜ ᱢᱤᱫᱴᱟᱝ ᱟᱵᱚᱭᱤᱡ ᱥᱟᱱᱛᱟᱲ ᱛᱤᱨᱞᱟᱹ, ᱡᱟᱦᱟᱸ ᱫᱚ ᱩᱢᱮᱨ ᱛᱟᱭ 13 ᱵᱚᱪᱷᱚᱨ, ᱩᱱᱤ ᱥᱟᱱᱛᱟᱲ ᱛᱤᱨᱞᱟᱹᱣᱟᱜ ᱱᱟᱦᱟᱜ ᱠᱤᱱ ᱪᱟᱞᱟᱣ ᱞᱮᱱᱟ ᱵᱟᱡᱟᱨ ᱥᱮᱫ᱾ ᱵᱟᱡᱟᱨ ᱪᱟᱞᱟᱣ ᱠᱟᱛᱮ ᱨᱩᱣᱟᱹᱲᱚᱜ ᱚᱠᱛᱚ ᱨᱮ ᱦᱟᱸᱜ ᱠᱤᱪᱷᱩ ᱜᱟᱱ ᱚᱱᱟ ᱞᱳᱠᱟᱞ ᱮᱨᱤᱭᱟ ᱨᱮᱱ ᱠᱚᱲᱟ ᱠᱚᱜᱮ ᱠᱚ ᱯᱷᱚᱞᱳ ᱫᱚᱦᱚ ᱟᱠᱟᱫ ᱠᱤᱱ ᱛᱟᱦᱮᱱᱚᱜᱼᱟ᱾ ᱛᱚ ᱯᱟᱸᱪᱴᱤ ᱦᱟᱸᱜ ᱫᱤᱠᱩ ᱠᱚᱲᱟ ᱠᱚ ᱛᱟᱦᱮᱸ ᱠᱟᱱᱟ, ᱢᱤᱫᱴᱟᱝ ᱦᱟᱸᱜ ᱦᱚᱲ ᱠᱚᱲᱟᱭ ᱛᱟᱦᱮᱸ ᱠᱟᱱᱟ᱾ ᱩᱱᱠᱩ ᱪᱷᱚ ᱡᱚᱱ ᱜᱮ ᱱᱟᱦᱟᱜ ᱢᱤᱞᱟᱹᱣ ᱛᱮ ᱩᱱᱤ ᱥᱟᱱᱛᱟᱲ ᱛᱤᱨᱞᱟᱹ ᱪᱮᱛᱟᱱ ᱠᱚ ᱱᱟᱦᱟᱪᱟᱨ ᱠᱮᱜᱼᱟ ᱠᱚ, ᱵᱟᱹᱲᱤᱡ ᱠᱟᱹᱢᱤ ᱠᱚ ᱠᱟᱹᱢᱤ ᱠᱮᱜᱼᱟ᱾ ᱠᱟᱹᱢᱤ ᱵᱟᱲᱟ ᱠᱮᱫ ᱠᱷᱟᱡ, ᱛᱚ ᱡᱚᱠᱷᱚᱱ ᱩᱱᱤ ᱛᱤᱨᱞᱟᱹ ᱦᱟᱸᱜ ᱚᱱᱠᱟ ᱠᱚ ᱵᱟᱹᱜᱤ ᱜᱤᱰᱤ ᱠᱟᱛᱮ ᱠᱚ ᱫᱟᱹᱲ ᱠᱮᱫᱟ ᱩᱱᱠᱩ ᱫᱚ ᱦᱟᱸᱜ, ᱛᱚ ᱡᱚᱠᱷᱚᱱ ᱛᱷᱟᱱᱟ ᱯᱨᱚᱥᱟᱥᱚᱱ ᱴᱷᱮᱱ ᱱᱟᱦᱟᱜ ᱱᱩᱭ ᱛᱤᱨᱞᱟᱹᱭ ᱪᱟᱞᱟᱣ ᱮᱱᱟ ᱥᱮ ᱩᱱᱠᱩ ᱨᱮᱱ ᱯᱷᱮᱢᱮᱞᱤ ᱠᱚᱦᱚᱸ ᱠᱚ ᱪᱟᱞᱟᱣ ᱮᱱᱟ, ᱛᱚ ᱩᱱᱤ ᱛᱤᱨᱞᱟᱹᱭ ᱢᱮᱱ ᱠᱟᱜᱼᱟᱭ ᱡᱮ ᱱᱩᱠᱩ ᱱᱩᱠᱩ ᱠᱚ ᱛᱟᱦᱮᱸ ᱠᱟᱱᱟ, ᱥᱟᱶᱛᱮ ᱡᱟᱦᱟᱸᱭ ᱯᱮᱲᱟ ᱠᱚᱲᱟ ᱦᱚᱸᱭ ᱛᱟᱦᱮᱸ ᱠᱟᱱ ᱵᱚᱞᱮ ᱱᱟᱠᱤ ᱩᱱᱤ ᱦᱚᱸ ᱵᱚᱞᱮ ᱚᱱᱟᱨᱮ ᱫᱳᱥᱟᱨᱳᱯ ᱠᱟᱱᱟᱭ᱾ ᱪᱮᱫᱟᱜ ᱥᱮ ᱩᱱᱤ ᱛᱤᱨᱞᱟᱹ ᱠᱚ ᱠᱩᱞᱤ ᱠᱟᱫᱮᱭᱟ ᱡᱮ ᱟᱢ ᱫᱚ ᱚᱠᱚᱭ ᱥᱚᱸᱜᱮᱢ ᱪᱟᱞᱟᱣ ᱞᱮᱱᱟ ᱚᱱᱟ ᱜᱟᱡᱟᱲ ᱥᱮᱫ ᱫᱚ? ᱱᱚᱝᱠᱟ ᱢᱟᱱᱮ ᱜᱟᱡᱟᱲ ᱥᱮᱫ ᱪᱟᱞᱟᱣ ᱠᱟᱱᱟ, ᱵᱤᱵᱷᱤᱱᱱᱚ ᱨᱚᱠᱚᱢ ᱯᱷᱟᱞᱛᱩ ᱯᱷᱟᱞᱛᱩ ᱠᱟᱛᱷᱟ ᱠᱚ ᱢᱮᱱᱮᱫ ᱠᱟᱱᱟ᱾ ᱛᱚ ᱚᱠᱚᱭ ᱥᱟᱞᱟᱜ ᱮᱢ ᱪᱟᱞᱟᱣ ᱞᱮᱱᱟ ᱜᱟᱡᱟᱲ ᱥᱮᱫ? ᱛᱚ ᱵᱚᱞᱮ ᱩᱱᱤ ᱱᱟᱠᱤ ᱩᱱᱤ ᱛᱤᱨᱞᱟᱹᱭ ᱢᱮᱱᱮᱫ ᱠᱟᱱᱟ ᱡᱮ ᱤᱧ ᱫᱚ ᱱᱩᱭ ᱥᱚᱸᱜᱮ ᱤᱧ ᱪᱟᱞᱟᱣ ᱞᱮᱱᱟ᱾ ᱛᱚ ᱩᱱᱤ ᱦᱚᱸ ᱵᱚᱞᱮ ᱯᱚᱠᱥᱚ ᱟᱭᱤᱱ ᱨᱮ ᱩᱱᱤ ᱦᱚᱸᱠᱚ ᱮᱰ ᱛᱚᱨᱟ ᱠᱮᱫᱮᱭᱟ, ᱩᱱᱤ ᱦᱚᱸ ᱡᱮᱞ ᱦᱮᱯᱟᱡᱚᱛ ᱨᱮ ᱱᱤᱛᱚᱜ ᱫᱚ ᱢᱮᱱᱟᱭᱟ᱾ ᱛᱚ ᱜᱟᱛᱮ ᱠᱚ, ᱱᱚᱣᱟ ᱜᱷᱚᱴᱚᱱ ᱫᱚ ᱯᱩᱨᱟᱹᱯᱩᱨᱤ ᱦᱟᱸᱜ ᱥᱟᱹᱦᱤ ᱫᱚ ᱵᱟᱝ ᱠᱟᱱᱟ, ᱢᱚᱴᱟᱢᱩᱴᱤ ᱥᱟᱹᱦᱤ ᱠᱟᱱᱟ, ᱠᱤᱱᱛᱩ ᱯᱩᱨᱟᱹᱯᱩᱨᱤ ᱥᱟᱹᱦᱤ ᱫᱚ ᱵᱟᱝ ᱠᱟᱱᱟ᱾ ᱛᱚ ᱥᱟᱹᱨᱤ ᱵᱤᱥᱚᱭ ᱫᱚ ᱪᱮᱫ ᱠᱟᱱᱟ, ᱱᱚᱣᱟ ᱵᱷᱤᱰᱤᱭᱳ ᱨᱮᱧ ᱞᱟᱹᱭ ᱟᱵᱚᱱᱟ᱾ ᱜᱟᱛᱮ ᱠᱚ, ᱡᱟᱦᱟᱸᱭ ᱯᱮᱲᱟ ᱠᱚᱲᱟ ᱠᱟᱛᱷᱟ ᱠᱚ ᱢᱮᱱ ᱦᱚᱪᱚᱭᱮᱫ ᱠᱟᱱ, ᱩᱱᱤ ᱯᱮᱲᱟ ᱠᱚᱲᱟ ᱫᱚ ᱥᱟᱹᱨᱤᱜᱮ, ᱩᱱᱤ ᱯᱮᱲᱟ ᱠᱚᱲᱟ ᱥᱟᱞᱟᱜ ᱜᱮ ᱩᱱᱤ ᱟᱵᱚᱭᱤᱡ ᱥᱟᱱᱛᱟᱲ ᱛᱤᱨᱞᱟᱹ ᱡᱟᱦᱟᱸᱭ ᱩᱢᱮᱨ ᱛᱟᱭ ᱫᱚ ᱢᱟᱛᱨᱚ 13 ᱵᱚᱪᱷᱚᱨ, ᱩᱱᱠᱤᱱ ᱫᱚ ᱦᱟᱸᱜ ᱵᱟᱡᱟᱨ ᱠᱤᱱ ᱪᱟᱞᱟᱣ ᱞᱮᱱᱟ, ᱢᱮᱞᱟ ᱵᱟᱡᱟᱨ ᱠᱤᱱ ᱪᱟᱞᱟᱣ ᱞᱮᱱᱟ᱾ ᱪᱟᱞᱟᱣ ᱠᱟᱛᱮ ᱦᱟᱸᱜ ᱨᱩᱣᱟᱹᱲᱚᱜ ᱚᱠᱛᱚ ᱨᱮ ᱪᱷᱚ ᱡᱚᱱ ᱠᱚᱲᱟ ᱫᱚ ᱦᱟᱸᱜ ᱴᱳᱴᱳ ᱨᱮᱠᱚ ᱫᱩᱲᱩᱵ ᱟᱠᱟᱱ ᱛᱟᱦᱮᱱᱟ᱾ ᱩᱱᱠᱩ ᱠᱚᱲᱟ ᱫᱚ ᱦᱟᱸᱜ ᱞᱟᱦᱟ ᱠᱷᱚᱡ ᱜᱮ ᱩᱱᱠᱤᱱ ᱠᱚ ᱯᱷᱚᱞᱳ ᱟᱠᱟᱫ ᱠᱤᱱᱟ᱾ ᱛᱚ ᱱᱩᱠᱩ ᱪᱷᱚ ᱡᱚᱱ ᱠᱚᱲᱟ ᱢᱚᱫᱽᱫᱷᱮ ᱨᱮᱫᱚ ᱦᱟᱸᱜ ᱢᱚᱬᱮ ᱜᱚᱴᱮᱡ ᱠᱚᱲᱟ ᱫᱚ ᱦᱟᱸᱜ ᱫᱤᱠᱩ ᱠᱚᱲᱟ ᱠᱚ ᱛᱟᱦᱮᱸ ᱠᱟᱱᱟ ᱟᱨ ᱢᱤᱫᱴᱮᱱ ᱫᱚ ᱟᱵᱚᱭᱤᱡ ᱥᱟᱱᱛᱟᱲ ᱠᱚᱲᱟᱭ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱦᱟᱸᱜ ᱤᱧ ᱩᱪᱷᱟᱹᱱᱮᱫ ᱠᱟᱱᱟ, ᱩᱱᱤᱭᱟᱜ ᱧᱩᱛᱩᱢ ᱛᱟᱭ ᱫᱚ ᱚᱨᱤᱱᱫᱚᱢ᱾ ᱚᱨᱤᱱᱫᱚᱢ, ᱴᱟᱭᱴᱮᱞ ᱫᱚ ᱦᱟᱸᱜ ᱵᱟᱹᱧ ᱞᱟᱹᱭᱮᱫ ᱠᱟᱱᱟ, ᱚᱨᱤᱱᱫᱚᱢ ᱩᱱᱤ ᱥᱟᱱᱛᱟᱲ ᱠᱚᱲᱟᱜ ᱧᱩᱛᱩᱢ ᱫᱚ᱾ ᱛᱚ ᱱᱩᱠᱩ ᱪᱷᱚ ᱡᱚᱱ ᱢᱤᱞᱟᱹᱣ ᱛᱮ ᱦᱟᱸᱜ, ᱢᱟᱱᱮ ᱱᱩᱠᱩ ᱪᱷᱚ ᱡᱚᱱ ᱫᱚ ᱩᱱᱠᱤᱱ ᱵᱟᱨ ᱦᱚᱲ ᱠᱚ ᱯᱷᱚᱞᱳ ᱟᱠᱟᱫ ᱠᱤᱱ ᱛᱟᱦᱮᱱᱟ ᱡᱮ ᱵᱟᱡᱟᱨ ᱠᱤᱱ ᱪᱟᱞᱟᱣᱱᱟ, ᱛᱤᱱ ᱡᱚᱠᱷᱚᱡ ᱠᱤᱱ ᱨᱩᱣᱟᱹᱲᱚᱜᱼᱟ᱾ ᱛᱚ ᱨᱩᱣᱟᱹᱲ ᱚᱠᱛᱚ ᱨᱮᱜᱮ ᱱᱟᱦᱟᱜ ᱱᱩᱠᱩ ᱪᱷᱚ ᱡᱚᱱ ᱢᱤᱞᱟᱹᱣ ᱛᱮ ᱩᱱᱤ ᱟᱵᱚᱭᱤᱡ ᱥᱟᱱᱛᱟᱲ ᱛᱤᱨᱞᱟᱹ ᱡᱟᱦᱟᱸᱭ ᱩᱢᱮᱨ ᱢᱟᱛᱨᱚ 13 ᱵᱚᱪᱷᱚᱨ ᱵᱚᱭᱚᱥ, ᱩᱱᱤ ᱪᱮᱛᱟᱱ ᱵᱟᱡᱮ ᱠᱟᱹᱢᱤ ᱠᱚ ᱠᱟᱹᱢᱤ ᱠᱮᱜᱼᱟ, ᱱᱟᱦᱟᱪᱟᱨ ᱠᱮᱜᱼᱟ ᱠᱚ, ᱠᱩᱲᱤᱫ ᱞᱮᱠᱟ ᱠᱚ ᱦᱟᱞᱚ ᱠᱮᱫᱮᱭᱟ᱾ ᱛᱚ ᱜᱟᱛᱮ ᱠᱚ, ᱦᱚᱸᱜᱼᱚ ᱱᱚᱣᱟ ᱜᱷᱚᱴᱚᱱ ᱦᱩᱭ ᱵᱟᱲᱟᱭᱮᱱᱟ᱾ ᱢᱮᱱᱠᱷᱟᱱ ᱩᱱᱤ ᱡᱟᱦᱟᱸᱭ ᱯᱮᱲᱟ ᱠᱚᱲᱟ ᱠᱚ ᱢᱮᱱᱮ ᱠᱟᱱ, ᱩᱱᱤ ᱯᱮᱲᱟ ᱠᱚᱲᱟ ᱫᱚ ᱦᱟᱸᱜ ᱩᱱᱤ ᱫᱚᱠᱚ ᱟᱴᱠᱟᱣ ᱫᱚᱦᱚ ᱠᱟᱫᱮ ᱛᱟᱦᱮᱱᱟ, ᱛᱚᱞ ᱫᱚᱦᱚ ᱠᱟᱫᱮ ᱛᱟᱦᱮᱱᱟ, ᱟᱨ ᱩᱱᱤ ᱛᱤᱨᱞᱟᱹ ᱥᱟᱞᱟᱜ ᱦᱟᱸᱜ ᱠᱚ ᱚᱱᱠᱟ ᱠᱚ ᱱᱟᱦᱟᱪᱟᱨ ᱠᱮᱜᱼᱟ ᱠᱚ ᱱᱩᱠᱩ ᱪᱷᱚ ᱡᱚᱱ᱾ ᱛᱚ ᱛᱟᱭᱚᱢ ᱛᱮ ᱚᱱᱠᱟ ᱠᱚ ᱵᱟᱹᱜᱤ ᱜᱤᱰᱤ ᱟᱫᱮᱭᱟ ᱜᱟᱡᱟᱲ ᱵᱷᱤᱛᱤᱨ ᱨᱮᱜᱮ᱾ ᱵᱟᱹᱜᱤ ᱜᱤᱰᱤ ᱠᱟᱛᱮ ᱩᱱᱠᱩ ᱫᱚᱠᱚ ᱫᱟᱹᱲ ᱮᱱᱟ, ᱫᱟᱹᱲ ᱠᱮᱫᱟ ᱠᱚ᱾ ᱫᱟᱹᱲ ᱠᱮᱫ ᱠᱷᱟᱡ ᱱᱩᱠᱤᱱ ᱫᱚ ᱵᱟᱱᱟ ᱦᱚᱲ ᱠᱤᱱ ᱪᱟᱞᱟᱣᱱᱟ ᱛᱷᱟᱱᱟ ᱨᱮ᱾ ᱛᱷᱟᱱᱟ ᱨᱮ ᱠᱤᱱ ᱞᱟᱹᱭ ᱠᱮᱜᱼᱟ, ᱧᱤᱫᱟᱹ ᱩᱛᱟᱹᱨ ᱠᱤᱱ ᱪᱟᱞᱟᱣ ᱟᱠᱟᱱᱟ᱾ ᱪᱟᱞᱟᱣ ᱠᱟᱛᱮ ᱛᱷᱟᱱᱟ ᱨᱮᱠᱤᱱ ᱞᱟᱹᱭ ᱠᱮᱜᱼᱟ ᱡᱮ ᱱᱩᱭ ᱥᱟᱞᱟᱜ ᱱᱤᱝᱠᱟ ᱦᱩᱭ ᱠᱟᱱᱟ, ᱤᱧ ᱫᱚᱠᱚ ᱱᱚᱝᱠᱟ ᱠᱟᱹᱫᱤᱧ ᱛᱟᱦᱮᱱᱚᱜᱼᱟ᱾ ᱛᱟᱨᱯᱚᱨᱮ ᱦᱟᱸᱜ ᱩᱱᱤ ᱛᱤᱨᱞᱟᱹ ᱫᱚ ᱯᱩᱨᱟᱹ ᱪᱷᱚ ᱡᱚᱱᱟᱜ ᱧᱩᱛᱩᱢ ᱜᱮᱭ ᱞᱟᱹᱭ ᱫᱟᱲᱮᱭᱟᱫᱟ, ᱩᱱᱠᱩ ᱧᱮᱞ ᱪᱤᱱᱦᱟᱹᱣ ᱟᱠᱟᱫ ᱠᱚᱣᱟ, ᱪᱮᱫᱟᱜ ᱥᱮ ᱞᱳᱠᱟᱞ ᱨᱮᱱ ᱠᱟᱱᱟ ᱠᱚ ᱛᱚ᱾ ᱛᱚ ᱩᱱᱠᱩ ᱪᱷᱚ ᱡᱚᱱ ᱫᱚ ᱦᱟᱸᱜ ᱠᱚ ᱧᱤᱫᱟᱹ ᱩᱛᱟᱹᱨ ᱜᱮ ᱯᱩᱞᱤᱥ ᱠᱚ ᱥᱟᱵ ᱟᱠᱟᱫ ᱠᱚᱣᱟ᱾ ᱥᱟᱵ ᱠᱟᱛᱮ ᱩᱱᱠᱩ ᱪᱷᱚ ᱡᱚᱱ ᱫᱚ ᱦᱟᱸᱜ 7 ᱫᱤᱱ ᱨᱮᱱᱟᱜ ᱡᱮᱞ ᱦᱮᱯᱟᱡᱚᱛ ᱨᱮᱠᱚ ᱫᱚᱦᱚ ᱟᱠᱟᱫ ᱠᱚᱣᱟ᱾ ᱛᱟᱨᱯᱚᱨᱮ ᱦᱟᱸᱜ ᱠᱳᱨᱴ ᱨᱮᱠᱚ ᱨᱟᱠᱟᱵ ᱠᱚᱣᱟ, ᱛᱟᱨᱯᱚᱨᱮ ᱪᱮᱫ ᱥᱟᱡᱟ ᱦᱩᱭᱩᱜ ᱠᱟᱱᱟ ᱦᱟᱸᱜ ᱚᱱᱟ ᱫᱚ ᱦᱟᱸᱜ᱾ ᱛᱚ ᱡᱟᱦᱟᱸᱭ ᱱᱟᱦᱟᱜ ᱱᱚᱝᱠᱟ ᱠᱷᱚᱵᱚᱨ ᱠᱚ ᱵᱮᱱᱟᱣᱮᱫ ᱠᱟᱱᱟ ᱡᱮ ᱱᱚᱣᱟ ᱥᱟᱹᱨᱤᱜᱮ ᱱᱚᱣᱟ ᱠᱷᱚᱵᱚᱨ ᱫᱚ ᱠᱤᱱᱛᱩ ᱨᱟᱢᱯᱩᱨ ᱦᱟᱴ ᱡᱟᱦᱟᱸ ᱵᱚᱱ ᱵᱟᱲᱟᱭ ᱠᱟᱜᱼᱟ, ᱤᱱᱟᱹ ᱠᱤᱪᱷᱩ ᱫᱤᱱ ᱞᱟᱦᱟ ᱨᱮ ᱦᱟᱸᱜ ᱚᱸᱰᱮ ᱱᱚᱝᱠᱟ ᱢᱤᱫᱴᱮᱱ ᱢᱟᱥᱴᱟᱨ, ᱢᱤᱫᱴᱮᱱ ᱟᱵᱚᱭᱤᱡ ᱥᱟᱱᱛᱟᱲ ᱛᱤᱨᱞᱟᱹ ᱪᱮᱛᱟᱱ ᱨᱮ, ᱩᱱᱤ ᱦᱚᱸ ᱱᱟᱵᱟᱞᱚᱠ ᱜᱮᱭ ᱛᱟᱦᱮᱸ ᱠᱟᱱᱟ, ᱱᱟᱵᱟᱞᱤᱠᱟ ᱜᱮᱭ ᱛᱟᱦᱮᱸ ᱠᱟᱱᱟ, ᱩᱱᱤ ᱪᱮᱛᱟᱱ ᱨᱮ ᱱᱟᱦᱟᱪᱟᱨ ᱠᱟᱫᱟᱭ᱾ ᱢᱟᱱᱮ ᱱᱩᱭ ᱢᱤᱫᱴᱮᱱ ᱢᱟᱥᱴᱟᱨ ᱟᱵᱚ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱞᱮᱫᱟᱭ, ᱮᱠᱫᱚᱢ ᱱᱟᱵᱟᱞᱤᱠᱟᱭ ᱛᱟᱦᱮᱸ ᱠᱟᱱᱟ ᱩᱱᱤ ᱫᱚ᱾ ᱢᱮᱱᱠᱷᱟᱱ ᱟᱨᱦᱚᱸ ᱫᱩᱵᱟᱨᱟ, ᱢᱟᱱᱮ ᱪᱮᱫᱟᱜ ᱵᱟᱝᱢᱟ ᱱᱤᱛᱚᱜ ᱠᱟᱛᱮ ᱫᱩᱱᱤᱭᱟᱹ ᱱᱚᱝᱠᱟ ᱵᱮᱱᱟᱣ ᱟᱠᱟᱱᱟ ᱡᱮ ᱧᱮᱞ ᱠᱟᱛᱮ ᱦᱚᱸ ᱵᱟᱠᱚ ᱪᱮᱫ ᱮᱫᱟ᱾ ᱟᱵᱚ ᱠᱚ ᱡᱚᱠᱷᱟᱡ ᱨᱮ ᱥᱮ ᱤᱧ ᱠᱚᱨᱮᱱ ᱵᱟᱯ ᱫᱟᱫᱟ ᱟᱢᱚᱞ ᱡᱚᱠᱷᱟᱡ ᱨᱮᱫᱚ ᱠᱚ ᱢᱮᱱᱟ ᱡᱮ ᱧᱮᱞ ᱠᱟᱛᱮ ᱵᱚᱱ ᱪᱮᱫᱟ, ᱢᱮᱱᱠᱷᱟᱱ ᱱᱤᱛᱚᱝ ᱡᱟᱦᱟᱸ ᱧᱮᱞᱚᱜ ᱠᱟᱱᱟ, ᱡᱟᱦᱟᱸ ᱦᱩᱭᱩᱜᱚᱜ ᱠᱟᱱᱟ, ᱠᱤᱱᱛᱩ ᱧᱮᱞ ᱠᱟᱛᱮ ᱪᱮᱫ ᱠᱚ ᱪᱮᱫ ᱮᱫ ᱠᱟᱱ, ᱪᱮᱫ ᱵᱟᱝ ᱠᱚ ᱪᱤᱠᱟᱹᱭᱮᱫ ᱠᱟᱱ, ᱱᱮᱜᱮᱴᱤᱵᱷᱤᱴᱤ ᱜᱮ ᱢᱟᱭᱤᱱᱰ ᱨᱮ ᱯᱟᱥᱮᱡ ᱠᱚ ᱥᱮᱴ ᱮᱫᱟ ᱡᱟᱹᱱᱤᱡ᱾ ᱛᱚ ᱨᱟᱢᱯᱩᱨ ᱨᱮ ᱜᱷᱚᱴᱚᱱ ᱜᱷᱚᱴᱟᱣ ᱠᱟᱱᱟ, ᱯᱟᱥᱮ ᱨᱮᱭᱟᱜ ᱜᱮ ᱛᱷᱟᱱᱟ ᱢᱟᱞᱞᱟᱨᱯᱩᱨ, ᱚᱱᱟ ᱢᱟᱞᱞᱟᱨᱯᱩᱨ ᱨᱮᱦᱚᱸ ᱥᱮᱢ ᱜᱷᱚᱴᱚᱱᱟ ᱜᱮ ᱜᱷᱚᱴᱟᱣ ᱮᱱᱟ᱾ ᱛᱚ ᱱᱚᱣᱟ ᱜᱷᱚᱴᱚᱱ ᱫᱚ ᱯᱩᱨᱟᱹ ᱡᱟᱦᱟᱸᱧ ᱞᱟᱹᱭ ᱠᱮᱫ ᱛᱟᱵᱚᱱ, ᱱᱚᱣᱟ ᱫᱚ ᱢᱟᱞᱞᱟᱨᱯᱩᱨ ᱨᱮᱭᱟᱜ ᱜᱷᱚᱴᱚᱱ ᱠᱟᱱᱟ᱾ ᱛᱚ ᱩᱱᱤ ᱯᱮᱲᱟ ᱠᱚᱲᱟ ᱟᱨ ᱩᱱᱤ ᱡᱟᱦᱟᱸᱭ ᱛᱤᱨᱞᱟᱹ ᱪᱮᱛᱟᱱ ᱨᱮ ᱱᱟᱦᱟᱪᱟᱨ ᱠᱟᱱ, ᱩᱱᱠᱤᱱ ᱵᱟᱱᱟ ᱦᱚᱲ ᱜᱮ ᱠᱤᱱᱛᱩ ᱛᱷᱟᱱᱟ ᱨᱮ ᱮᱵᱷᱤᱰᱮᱱᱥ ᱠᱤᱱ ᱮᱢ ᱠᱟᱜᱼᱟ ᱥᱮ ᱠᱤᱱ FIR ᱠᱟᱜᱼᱟ, ᱠᱤᱱ ᱞᱟᱹᱭ ᱠᱟᱜᱼᱟ, ᱛᱚᱵᱮ ᱜᱮ ᱦᱟᱸᱜ ᱩᱱᱠᱩ ᱪᱷᱚ ᱡᱚᱱ ᱠᱚᱲᱟ ᱫᱚᱠᱚ ᱥᱟᱵ ᱟᱠᱟᱫ ᱠᱚᱣᱟ᱾ ᱛᱚ ᱡᱟᱦᱟᱸᱭ ᱥᱳᱥᱟᱞ ᱢᱤᱰᱤᱭᱟ ᱨᱮ ᱱᱟᱦᱟᱜ ᱱᱚᱝᱠᱟᱱ ᱠᱟᱛᱷᱟ ᱠᱚ ᱨᱚᱲᱮᱫ ᱠᱟᱱᱟ, ᱞᱟᱹᱭᱮᱫ ᱠᱟᱱᱟ ᱠᱚ ᱡᱮ ᱩᱱᱤ ᱡᱟᱦᱟᱸᱭ ᱯᱮᱲᱟ ᱠᱚᱲᱟ ᱠᱚ ᱢᱮᱱᱮ ᱠᱟᱱ, ᱩᱱᱤ ᱦᱚᱸ ᱯᱚᱠᱥᱚ ᱟᱭᱤᱱ ᱨᱮᱠᱚ ᱥᱟᱵ ᱟᱠᱟᱫᱮᱭᱟ᱾ ᱩᱱᱤ ᱥᱟᱞᱟᱜ ᱜᱮ ᱱᱟᱠᱤ ᱵᱚᱞᱮ ᱜᱟᱡᱟᱲ ᱛᱮᱭ ᱪᱟᱞᱟᱣ ᱞᱮᱱᱟ, ᱵᱤᱵᱷᱤᱱᱱᱚ ᱨᱚᱠᱚᱢ ᱠᱟᱛᱷᱟ ᱠᱚ ᱨᱚᱲᱮᱫ ᱠᱟᱱᱟ᱾ ᱚᱱᱟ ᱫᱚ ᱵᱮᱠᱟᱨ ᱯᱷᱟᱞᱛᱩ ᱠᱟᱛᱷᱟ ᱠᱟᱱᱟ᱾ ᱥᱟᱹᱨᱤᱱ ᱜᱷᱚᱴᱚᱱᱟ ᱫᱚ ᱪᱮᱫ ᱠᱟᱱᱟ ᱦᱟᱸᱜ, ᱪᱮᱛᱟᱱ ᱨᱮᱯᱮ ᱧᱮᱞᱮᱫ ᱠᱟᱱ ᱜᱮᱭᱟ, ᱚᱱᱟ ᱱᱤᱭᱩᱡᱽ ᱨᱮᱱᱟᱜ ᱦᱚᱸ ᱚᱱᱟ ᱦᱚᱸᱧ ᱮᱢ ᱟᱠᱟᱫ ᱜᱮᱭᱟ᱾ ᱠᱮᱵᱚᱞ ᱢᱟᱛᱨᱚ ᱠᱷᱟᱹᱞᱤ ᱱᱚᱣᱟ ᱱᱤᱭᱩᱡᱽ ᱨᱮᱠᱚ ᱩᱫᱩᱜ ᱟᱠᱟᱫ, ᱟᱨ ᱢᱤᱫᱴᱮᱱ ᱦᱟᱸᱜ ᱪᱷᱳᱴᱳ ᱠᱟᱹᱴᱤᱡ ᱢᱟᱹᱴᱤᱡ ᱢᱤᱫᱴᱮᱱ ᱠᱷᱚᱵᱚᱨ ᱪᱮᱱᱮᱞ ᱨᱮᱦᱚᱸ ᱠᱚ ᱩᱫᱩᱜ ᱟᱠᱟᱫ᱾ ᱢᱮᱱᱠᱷᱟᱱ ᱚᱱᱠᱟᱱ ᱞᱟᱹᱴᱩ ᱢᱟᱨᱟᱝ ᱪᱮᱱᱮᱞ ᱠᱚ ᱡᱟᱦᱟᱸ ᱫᱚ ᱛᱟᱦᱮᱱᱟ, ᱱᱚᱣᱟ ᱠᱚ ᱤᱫᱤ ᱠᱟᱛᱮ ᱠᱷᱚᱵᱚᱨ ᱞᱮᱱᱠᱷᱟᱡ ᱜᱮ ᱯᱩᱨᱟᱹ ᱫᱮᱥ ᱫᱩᱱᱤᱭᱟᱹ ᱨᱮ ᱦᱟᱞᱞᱟ ᱢᱟᱪᱟᱣ ᱫᱟᱲᱮᱭᱟᱜᱼᱟ᱾ ᱢᱮᱱᱠᱷᱟᱱ ᱚᱱᱟ ᱠᱚ ᱪᱮᱱᱮᱞ ᱫᱚ ᱦᱟᱸᱜ ᱱᱤᱛᱚᱝ ᱯᱚᱞᱤᱴᱤᱠᱥ ᱨᱮᱱ ᱢᱟᱱᱮ ᱜᱩᱞᱟᱢ ᱪᱟᱢᱪᱟ ᱠᱚ ᱵᱮᱱᱟᱣ ᱟᱠᱟᱱᱟ᱾ ᱩᱱᱠᱩ ᱫᱚ ᱦᱟᱸᱜ TRP ᱠᱚ ᱠᱷᱚᱡᱮᱫ ᱠᱟᱱᱟ᱾ ᱛᱚ ᱢᱮᱱᱠᱷᱟᱱ ᱱᱚᱣᱟ ᱜᱷᱚᱴᱚᱱ ᱫᱚ ᱦᱟᱸᱜ ᱚᱱᱟ ᱠᱷᱟᱹᱛᱤᱨ ᱛᱮᱜᱮ ᱵᱟᱠᱚ ᱵᱮᱱᱟᱣ ᱞᱮᱜᱼᱟ᱾ ᱛᱚ ᱢᱮᱱᱠᱷᱟᱱ ᱜᱟᱛᱮ ᱠᱚ, ᱚᱱᱮ ᱠᱚᱧ ᱢᱮᱱ ᱞᱮᱠᱟ ᱡᱮ ᱤᱧ ᱫᱚ ᱵᱟᱧᱪᱟᱣ ᱢᱤᱱᱟᱹᱧᱟ ᱥᱮ ᱤᱧ ᱞᱮᱠᱟᱱ ᱠᱚ ᱥᱳᱥᱟᱞ ᱢᱤᱰᱤᱭᱟ ᱨᱮ ᱡᱟᱦᱟᱸᱭ ᱵᱷᱤᱰᱤᱭᱳ ᱠᱚ ᱛᱮᱭᱟᱨ, ᱩᱱᱠᱩ ᱦᱚᱸ ᱢᱮᱱᱟᱜ ᱠᱚᱜᱮᱭᱟ, ᱴᱷᱤᱠ ᱠᱷᱚᱵᱚᱨ ᱠᱚ ᱩᱫᱩᱜᱟ᱾ ᱠᱤᱱᱛᱩ ᱢᱮᱱᱠᱷᱟᱱ ᱡᱟᱦᱟᱸᱭ ᱟᱵᱚ ᱦᱟᱸᱜ ᱠᱚᱲᱟ ᱠᱚᱠᱚ ᱫᱮᱠᱷᱟᱣ ᱟᱠᱟᱫᱼᱟ, ᱴᱷᱤᱠ ᱥᱟᱺᱦᱤᱡ ᱡᱟᱱᱠᱟᱨ ᱵᱟᱠᱚ ᱧᱟᱢ ᱟᱠᱟᱫᱼᱟ, ᱩᱱᱠᱩ ᱦᱚᱸ ᱮᱴᱟᱜ ᱮᱴᱟᱜ ᱦᱟᱹᱱᱤ ᱠᱷᱚᱱᱟᱜ ᱠᱚᱯᱤ ᱠᱟᱛᱮ, ᱱᱩᱭ ᱠᱷᱚᱱᱟᱜ ᱠᱚᱯᱤ ᱠᱟᱛᱮ ᱵᱷᱤᱰᱤᱭᱳ ᱠᱚ ᱵᱮᱱᱟᱣᱮᱫ ᱠᱟᱱᱟ᱾ ᱛᱚ ᱢᱮᱱᱠᱷᱟᱱ ᱡᱟᱦᱟᱸ ᱜᱟᱛᱮ ᱠᱚ ᱵᱷᱤᱰᱤᱭᱳ, ᱢᱟᱱᱮ ᱡᱟᱦᱟᱸ ᱥᱟᱹᱨᱤᱱ ᱜᱷᱚᱴᱚᱱ ᱛᱟᱦᱮᱸ ᱠᱟᱱᱟ, ᱚᱱᱟᱜᱮ ᱯᱩᱨᱟᱹᱯᱩᱨᱤᱧ ᱞᱟᱹᱭᱟᱫ ᱵᱚᱱᱟ᱾ ᱠᱤᱱᱛᱩ ᱛᱚ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱪᱮᱫᱟᱜ ᱥᱮ 7 ᱫᱤᱱ ᱛᱟᱭᱚᱢ ᱱᱩᱠᱩ ᱱᱟᱦᱟᱜ ᱠᱚ ᱪᱷᱟᱰᱟ ᱦᱤᱡᱩᱜᱼᱟ᱾ ᱟᱨ ᱱᱩᱠᱩ ᱱᱟᱦᱟᱜ ᱠᱚ ᱢᱮᱱᱟ ᱡᱮ ᱵᱟᱝ, ᱟᱞᱮ ᱫᱚ ᱫᱳᱥᱤ ᱫᱚᱞᱮ ᱵᱟᱝ ᱠᱟᱱᱟ᱾ ᱢᱮᱱᱠᱷᱟᱱ ᱩᱱᱤ ᱛᱤᱨᱞᱟᱹ ᱫᱚ ᱦᱟᱸᱜ ᱢᱮᱱ ᱜᱮᱭᱟᱭ ᱡᱮ ᱤᱧ ᱪᱮᱛᱟᱱ ᱨᱮ ᱱᱚᱣᱟ ᱱᱟᱦᱟᱪᱟᱨ ᱦᱩᱭ ᱠᱟᱱᱟ᱾ ᱢᱮᱱᱠᱷᱟᱱ ᱚᱱᱮ ᱠᱚ ᱢᱮᱱ ᱠᱟᱜ ᱞᱮᱠᱟ, ᱛᱷᱟᱱᱟ ᱯᱩᱞᱤᱥ, ᱠᱳᱨᱴ ᱠᱟᱪᱷᱟᱨᱤ ᱡᱚᱛᱚ ᱢᱟ ᱱᱤᱛᱚᱜ ᱴᱟᱠᱟ ᱨᱮ ᱟᱹᱠᱷᱨᱤᱧᱚᱜ ᱠᱟᱱᱟ᱾ ᱩᱱᱠᱩ ᱪᱷᱚ ᱡᱚᱱ ᱢᱤᱞᱟᱹ ᱛᱮ ᱦᱚᱭᱛᱳ ᱛᱷᱟᱱᱟ ᱯᱩᱞᱤᱥ ᱥᱮ ᱠᱳᱨᱴ ᱠᱟᱪᱷᱟᱨᱤ ᱡᱚᱛᱚ ᱠᱚ ᱠᱤᱨᱤᱧ ᱫᱟᱲᱮᱭᱟᱜᱼᱟ, ᱡᱚᱛᱚ ᱠᱚ ᱜᱷᱩᱢᱟᱹᱣ ᱩᱛᱟᱹᱨ ᱫᱟᱲᱮᱭᱟᱜᱼᱟ᱾ ᱛᱚ ᱢᱮᱱᱠᱷᱟᱱ ᱫᱤᱥᱚᱢ ᱦᱚᱲᱟᱜ ᱫᱚ ᱠᱤᱱᱛᱩ ᱱᱚᱣᱟ ᱡᱟᱭᱜᱟ ᱨᱮ ᱥᱟᱯᱳᱨᱴ ᱨᱮᱭᱟᱜ ᱞᱟᱹᱠᱛᱤ ᱢᱮᱱᱟᱜ ᱠᱟᱫᱟ᱾ ᱛᱚ ᱚᱱᱟ ᱠᱷᱟᱹᱛᱤᱨ ᱛᱮᱜᱮ ᱥᱯᱮᱥᱟᱞ ᱱᱚᱣᱟ ᱵᱷᱤᱰᱤᱭᱳ ᱫᱚᱧ ᱵᱮᱱᱟᱣ ᱠᱟᱜᱼᱟ ᱠᱤᱱᱛᱩ᱾ ᱟᱨ ᱥᱟᱹᱨᱤᱱ ᱜᱷᱚᱴᱚᱱ ᱪᱮᱫ ᱠᱟᱱᱟ, ᱤᱧᱟᱹᱜ ᱪᱮᱱᱮᱞ ᱨᱮᱜᱮ ᱯᱮ ᱧᱟᱢᱟ, ᱤᱧᱟᱹᱜ ᱱᱚᱣᱟ ᱯᱮᱡᱽ ᱨᱮᱜᱮ ᱯᱮ ᱧᱟᱢᱟ᱾ ᱢᱮᱱᱠᱷᱟᱱ ᱜᱟᱛᱮ ᱠᱚ, ᱚᱱᱟ ᱠᱷᱟᱹᱛᱤᱨ ᱛᱤᱧ ᱢᱮᱱᱟ ᱡᱮ ᱤᱧᱟᱹᱜ ᱱᱚᱣᱟ ᱯᱮᱡᱽ ᱨᱮ ᱢᱚᱴᱟᱢᱩᱴᱤ 100 ᱡᱚᱱ ᱵᱷᱤᱰᱤᱭᱳ ᱯᱮ ᱧᱮᱞᱮᱫ ᱠᱟᱱ ᱠᱷᱟᱡ, 90 ᱡᱚᱱ ᱜᱮ ᱵᱟᱯᱮ ᱯᱷᱳᱞᱳᱭᱮᱫ ᱛᱤᱧᱟ, 10 ᱡᱚᱱ ᱯᱮ ᱯᱷᱳᱞᱳᱭᱮᱫᱟ᱾ ᱢᱮᱱᱠᱷᱟᱱ ᱥᱟᱹᱨᱤ ᱡᱟᱱᱠᱟᱨᱤ, ᱨᱤᱭᱮᱞ ᱪᱮᱫ ᱠᱟᱱᱟ ᱜᱷᱚᱴᱚᱱ ᱠᱟᱱᱟ, ᱥᱟᱱᱟᱢᱟᱜ ᱠᱤᱱᱛᱩ ᱱᱚᱣᱟ ᱵᱷᱤᱰᱤᱭᱳ ᱨᱮᱜᱮᱧ ᱩᱫᱩᱜ ᱮᱫ ᱠᱟᱱᱟ, ᱤᱧᱟᱹᱜ ᱪᱮᱱᱮᱞ ᱫᱟᱨᱟᱭ ᱛᱮᱧ ᱫᱮᱠᱷᱟᱣᱮᱫ ᱠᱟᱱᱟ᱾ ᱛᱚ ᱢᱮᱱᱠᱷᱟᱱ ᱤᱧᱟᱹᱜ ᱯᱮᱡᱽ ᱯᱷᱳᱞᱳ ᱠᱟᱛᱮ ᱫᱚᱦᱚ ᱨᱮᱱᱟᱜ ᱢᱤᱫᱴᱮᱡ ᱱᱮᱦᱚᱨᱤᱧ ᱫᱚᱦᱚᱭᱮᱫ ᱠᱟᱱᱟ᱾ ᱢᱮᱱᱠᱷᱟᱱ ᱱᱚᱣᱟ ᱜᱟᱛᱮ ᱠᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱵᱚ ᱠᱚ ᱥᱟᱱᱛᱟᱲ ᱠᱚᱴᱷᱮᱱ ᱜᱮ ᱥᱮᱭᱟᱨ ᱯᱮ, ᱵᱟᱰᱟᱭ ᱦᱚᱪᱚ ᱠᱚᱯᱮ ᱡᱮ ᱚᱱᱠᱟᱱ ᱢᱤᱫᱴᱮᱱ ᱜᱷᱚᱴᱚᱱᱟ ᱜᱷᱚᱴᱟᱣ ᱠᱟᱱᱟ, ᱨᱟᱢᱯᱩᱨ ᱨᱮ ᱜᱷᱚᱴᱚᱱ ᱜᱷᱚᱴᱟᱣ ᱟᱠᱟᱱ ᱨᱮᱦᱚᱸ ᱛᱟᱨᱯᱚᱨᱮ ᱦᱚᱸ ᱵᱟᱠᱚ ᱵᱚᱛᱚᱨ ᱟᱠᱟᱱᱟ ᱫᱤᱠᱩ ᱠᱚ, ᱯᱩᱥᱤ ᱠᱚ, ᱪᱷᱟᱹᱛᱤᱠ ᱠᱚ, ᱥᱮ ᱟᱵᱚ ᱠᱚ ᱥᱟᱱᱛᱟᱲ ᱠᱚᱦᱚᱸ ᱱᱚᱣᱟ ᱵᱟᱹᱲᱤᱡ ᱠᱟᱹᱢᱤ ᱨᱮᱠᱚ, ᱥᱟᱡᱤᱥ ᱨᱮᱠᱚ ᱢᱟᱱᱮ ᱠᱚ ᱥᱮᱞᱮᱫᱚᱜ ᱠᱟᱱᱟ᱾ ᱱᱚᱣᱟ ᱫᱚ ᱥᱟᱹᱨᱤᱜᱮ ᱟᱹᱰᱤ ᱠᱷᱟᱨᱟᱯ ᱢᱤᱫᱴᱮᱱ ᱡᱤᱱᱤᱥ ᱠᱟᱱᱟ᱾ ᱛᱚ ᱢᱮᱱᱠᱷᱟᱱ ᱵᱩᱜᱤ ᱨᱮ ᱥᱟᱱᱛᱟᱲ ᱠᱚᱲᱟ ᱠᱟᱱ, ᱵᱟᱹᱲᱤᱡ ᱟᱠᱟᱫᱟᱭ, ᱛᱚ ᱢᱮᱱᱠᱷᱟᱱ ᱩᱱᱤ ᱥᱟᱱᱛᱟᱲ ᱠᱚᱲᱟ ᱦᱚᱸ ᱚᱵᱷᱤᱡᱩᱠᱛᱚ ᱢᱮᱱᱟᱭ ᱠᱷᱟᱡ ᱥᱟᱹᱨᱤᱜᱮ ᱩᱱᱤ ᱫᱚ ᱱᱚᱣᱟ ᱨᱮ ᱟᱨᱠᱤ ᱡᱟᱦᱟᱸ ᱫᱨᱤᱥᱴᱟᱱᱛᱚᱢᱩᱞᱚᱠ ᱥᱟᱡᱟ ᱥᱮ ᱥᱟᱹᱥᱛᱤ ᱡᱟᱛᱮᱭ ᱧᱟᱢ ᱢᱟ ᱮᱠᱫᱚᱢ᱾ ᱱᱚᱣᱟ ᱜᱮ ᱫᱟᱹᱵᱤ ᱥᱮ ᱡᱟᱦᱟᱸ ᱟᱵᱚ ᱠᱟᱛᱷᱟ ᱠᱚᱵᱚᱱ ᱨᱟᱠᱟᱵᱟ ᱱᱚᱣᱟ ᱥᱳᱥᱟᱞ ᱢᱤᱰᱤᱭᱟ ᱛᱟᱞᱟ ᱛᱮᱜᱮ᱾ ᱛᱚ ᱤᱧ ᱦᱚᱸ ᱱᱚᱣᱟ ᱥᱳᱥᱟᱞ ᱢᱤᱰᱤᱭᱟ ᱛᱟᱞᱟ ᱛᱮᱜᱮ ᱱᱚᱣᱟ ᱠᱟᱛᱷᱟ ᱠᱚᱧ ᱨᱟᱠᱟᱵ ᱠᱮᱜᱼᱟ᱾ ᱛᱚ ᱢᱮᱱᱠᱷᱟᱱ ᱜᱟᱛᱮ ᱠᱚ, ᱢᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱᱟ᱾ ᱥᱟᱱᱟᱢ ᱠᱚᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱟᱨ ᱟᱹᱰᱤ ᱨᱟᱸᱜᱟᱣ ᱛᱮᱜᱮ ᱢᱟᱱᱮ ᱱᱚᱣᱟ ᱵᱷᱤᱰᱤᱭᱳ ᱫᱚᱧ ᱵᱮᱱᱟᱣᱮᱫ ᱠᱟᱱᱟ, ᱟᱨ ᱟᱹᱰᱤ ᱩᱥᱟᱹᱨᱟ ᱜᱤᱧ ᱨᱚᱲ ᱦᱚᱪᱚᱭᱮᱫ ᱠᱟᱱ ᱠᱷᱟᱹᱛᱤᱨ ᱛᱮ ᱢᱤᱫ ᱵᱟᱨ ᱠᱟᱛᱷᱟ ᱠᱚ ᱱᱟᱦᱟᱜ ᱦᱟᱱᱛᱮ ᱱᱟᱛᱮ ᱢᱤᱥᱴᱮᱠ ᱦᱩᱭ ᱫᱟᱲᱮᱭᱟᱜᱼᱟ᱾ ᱛᱚ ᱠᱟᱹᱴᱤᱡ ᱵᱚᱭᱦᱟ ᱢᱚᱱᱮ ᱠᱟᱛᱮ ᱤᱠᱟᱹ ᱠᱟᱹᱧ ᱯᱮ᱾ ᱟᱨ ᱛᱚ ᱢᱟ ᱱᱚᱰᱮ ᱜᱮ ᱵᱷᱤᱰᱤᱭᱳᱧ ᱢᱩᱪᱟᱹᱫ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾